ᱛᱚᱵᱮ ᱵᱤᱥᱮᱥ ᱠᱟᱭᱛᱮ ᱠᱟᱛᱷᱚᱞᱤᱠ ᱪᱟᱨᱪ ᱨᱮᱱ ᱵᱤᱥᱣᱟᱥᱤ ᱠᱚ ᱜᱚᱜᱚ ᱢᱟᱨᱤᱭᱟᱢ ᱴᱷᱮᱱ ᱵᱚᱱ ᱠᱚᱭ ᱡᱚᱝᱮᱫ ᱠᱟᱱᱟ ᱥᱮ ᱱᱮᱦᱚᱨ ᱵᱤᱱᱛᱤ ᱵᱚᱱ ᱵᱤᱱᱛᱤᱭᱮᱫ ᱠᱟᱱᱟ, ᱱᱚᱣᱟ ᱫᱚ ᱮᱠᱟᱞ ᱛᱮᱜᱮ ᱵᱮᱠᱟᱨ ᱜᱮᱛᱟ ᱵᱚᱱᱟ ᱥᱮ ᱟᱹᱣᱲᱤᱭᱟᱜ ᱜᱮᱛᱟ ᱵᱚᱱᱟ᱾ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱡᱟᱭ ᱡᱩᱡᱮᱱ ᱭᱩᱴᱩᱵᱽ ᱪᱮᱱᱮᱞ ᱨᱮ ᱟᱯᱞᱳᱰ ᱟᱠᱟᱱ, ᱩᱱᱤ ᱨᱤᱯᱞᱟᱭ ᱮᱢᱟᱭ ᱞᱟᱹᱜᱤᱫ ᱛᱮ, ᱚᱠᱚᱭ ᱫᱚᱵᱚᱱ ᱢᱮᱛᱟᱭ ᱠᱟᱱ ᱢᱮᱨᱤ ᱦᱟᱸᱥᱫᱟ᱾ ᱟᱫᱚ ᱩᱱᱤ ᱨᱤᱯᱞᱟᱭ ᱮᱢᱟᱭ ᱞᱟᱹᱜᱤᱫ ᱛᱮ ᱤᱧᱤᱧ ᱥᱟᱯᱲᱟᱣ ᱟᱠᱟᱱᱟ᱾ ᱮᱱᱛᱮ ᱩᱱᱤ ᱜᱚᱜᱚ ᱢᱟᱨᱤᱭᱟᱢ ᱵᱟᱵᱚᱛ ᱨᱮ ᱪᱮᱫ ᱠᱚᱪᱚᱭ ᱨᱚᱲ ᱠᱟᱫᱟ, ᱟᱫᱚ ᱫᱮᱞᱟ ᱵᱚᱱ ᱟᱸᱡᱚᱢ ᱞᱮᱜᱮ᱾ ᱤᱧ ᱦᱚᱸ ᱵᱮᱠᱟᱨ ᱜᱤᱧ ᱞᱮᱠᱷᱟᱭᱮᱫᱟ ᱜᱚᱜᱚ ᱢᱟᱨᱤᱭᱟᱢ ᱴᱷᱮᱱ ᱠᱚᱭ ᱡᱚᱝ ᱥᱮ ᱵᱤᱱᱛᱤ ᱫᱚ᱾ ᱦᱮᱸ, ᱦᱮᱸ, ᱟᱢ ᱞᱟᱹᱜᱤᱫ ᱵᱮᱠᱟᱨ ᱜᱮᱭᱟ, ᱟᱞᱮ ᱞᱟᱹᱜᱤᱫ ᱴᱷᱤᱠ ᱜᱮᱭᱟ᱾ ᱢᱟᱨᱤᱭᱟᱢ ᱜᱚᱜᱚ ᱫᱚ ᱠᱷᱩᱫ ᱤᱥᱚᱨ ᱵᱟᱵᱟ ᱴᱷᱮᱱ ᱟᱡ ᱮ ᱠᱚᱭ ᱡᱚᱝ ᱫᱟ᱾ ᱦᱮᱸ, ᱦᱮᱸ, ᱚᱱᱟ ᱢᱟᱞᱮ ᱵᱟᱰᱟᱭ ᱜᱮ, ᱛᱚᱵᱮ ᱟᱢ ᱴᱷᱮᱱ ᱞᱮ ᱠᱚᱭ ᱡᱚᱝ ᱞᱮᱠᱷᱟᱱ ᱢᱚᱡᱚᱜᱼᱟ? ᱟᱯᱚᱥᱛᱚᱞ ᱠᱟᱹᱢᱤ ᱯᱩᱛᱷᱤ 1 ᱦᱟᱹᱴᱤᱧ 14 ᱠᱟᱹᱞᱤ ᱨᱮ᱾ ᱫᱮᱞᱟ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱ ᱠᱟᱱᱟ᱾ ᱱᱩᱠᱩ ᱡᱚᱛᱚ ᱜᱮ ᱢᱤᱫ ᱢᱚᱱ ᱛᱮ ᱠᱚᱭ ᱡᱚᱝ ᱨᱮ ᱡᱟᱢᱟᱲ ᱟᱠᱟᱱ ᱠᱚ ᱛᱟᱦᱮᱸ ᱠᱟᱱᱟ᱾ ᱢᱟᱹᱣᱡᱤ ᱠᱚ ᱟᱨ ᱡᱤᱥᱩ ᱨᱮᱱ ᱮᱸᱜᱟᱛ ᱢᱟᱨᱤᱭᱚᱢ ᱟᱨ ᱩᱱᱤ ᱨᱮᱱ ᱵᱚᱭᱦᱟ ᱠᱚ ᱥᱟᱶᱛᱮ᱾ ᱱᱤᱭᱟᱹ ᱜᱮ ᱤᱥᱚᱨᱟᱜ ᱠᱟᱛᱷᱟ, ᱤᱥᱚᱨᱮ ᱥᱟᱨᱦᱟᱜ ᱢᱟ᱾ ᱛᱚᱵᱮ ᱱᱚᱰᱮ ᱵᱚᱱ ᱟᱸᱡᱚᱢ ᱠᱮᱫᱟ ᱠᱚᱭ ᱡᱚᱝ ᱵᱟᱵᱚᱛ ᱨᱮ᱾ ᱡᱤᱥᱩ ᱢᱟᱹᱥᱤ ᱨᱮᱱ ᱪᱮᱞᱟ ᱠᱚ ᱟᱨ ᱡᱤᱥᱩ ᱢᱟᱹᱥᱤ ᱨᱮᱱ ᱟᱡ ᱜᱚᱜᱚ ᱦᱚᱸᱭ ᱛᱟᱦᱮᱸ ᱠᱟᱱᱟ, ᱢᱟᱨᱤᱭᱟᱢ ᱜᱚᱜᱚ ᱦᱚᱸ᱾ ᱩᱱᱠᱩ ᱫᱚ ᱢᱤᱫ ᱢᱚᱱ ᱛᱮᱠᱚ ᱠᱚᱭ ᱡᱚᱝ ᱮᱫ ᱛᱟᱦᱮᱸ ᱠᱟᱱᱟ᱾ ᱪᱮᱫᱟᱜ? ᱤᱥᱚᱨ ᱵᱟᱵᱟ ᱴᱷᱮᱱ ᱠᱚᱫᱚ ᱠᱚ ᱠᱚᱭ ᱡᱚᱝ ᱮᱫ ᱛᱟᱦᱮᱸ ᱠᱟᱱᱟ᱾ ᱮᱱᱛᱮ ᱢᱟᱨᱤᱭᱟᱢ ᱜᱚᱜᱚ ᱢᱟ ᱩᱱᱠᱩ ᱛᱟᱞᱟᱨᱮ ᱠᱷᱩᱫ ᱮ ᱛᱟᱦᱮᱸ ᱠᱟᱱ᱾ ᱪᱮᱫᱟᱜ ᱩᱱᱤ ᱵᱟᱹᱜᱤ ᱠᱟᱛᱮ ᱫᱚ ᱤᱥᱚᱨ ᱵᱟᱵᱟ ᱴᱷᱮᱱ ᱫᱚᱠᱚ ᱠᱚᱭ ᱡᱚᱝ ᱮᱫ ᱛᱟᱦᱮᱸ ᱠᱟᱱᱟ? ᱟᱨ ᱠᱷᱩᱫ ᱢᱟᱨᱤᱭᱟᱢ ᱜᱚᱜᱚ ᱦᱚᱸ ᱩᱱᱠᱩ ᱥᱚᱸᱜᱮ ᱛᱮ ᱢᱤᱫ ᱢᱚᱱ ᱛᱮᱠᱚ ᱠᱚᱭ ᱡᱚᱝ ᱮᱫ ᱠᱟᱱ ᱛᱟᱦᱮᱸ ᱠᱟᱱᱟ ᱤᱥᱚᱨ ᱵᱟᱵᱟ ᱴᱷᱮᱱ᱾ ᱟᱨ ᱟᱵᱚ ᱠᱟᱛᱷᱚᱞᱤᱠ ᱪᱟᱨᱪ ᱨᱮᱱ ᱫᱚ ᱢᱟᱨᱤᱭᱟᱢ ᱜᱚᱜᱚ ᱴᱷᱮᱱ ᱵᱚᱱ ᱯᱟᱹᱛᱭᱟᱹᱣ ᱟᱠᱟᱱᱟ᱾ ᱪᱮᱫ ᱜᱚᱜᱚ ᱢᱟᱨᱤᱭᱟᱢ ᱴᱷᱮᱱ ᱯᱟᱹᱛᱭᱟᱹᱣ ᱟᱱᱮᱡ ᱜᱮ? ᱱᱟᱣᱟ ᱱᱤᱭᱚᱢ ᱵᱟᱭᱵᱮᱞ ᱠᱷᱚᱱ ᱵᱚᱱ ᱧᱮᱞᱟ ᱡᱟᱠᱚᱵ 5 ᱦᱟᱹᱴᱤᱧ 16 ᱟᱭᱟᱛ ᱨᱮ, ᱚᱱᱟᱛᱮ ᱢᱤᱫ ᱮᱴᱟᱜᱤᱡ ᱟᱯᱮ ᱥᱟᱢᱟᱝ ᱨᱮ ᱟᱯᱮᱭᱟᱜ ᱠᱟᱹᱭ ᱠᱚ ᱟᱯᱟᱝᱜᱚᱪ ᱯᱮ, ᱟᱨ ᱢᱤᱫ ᱮᱴᱟᱜᱤᱡ ᱞᱟᱹᱜᱤᱫ ᱠᱚᱭᱡᱚᱝ ᱯᱮ, ᱡᱮᱢᱚᱱ ᱟᱯᱮ ᱯᱮ ᱵᱩᱜᱤᱜ᱾ ᱫᱷᱚᱨᱚᱢ ᱦᱚᱲᱟᱜ ᱡᱟᱢᱟᱲ ᱠᱚᱭᱡᱚᱝ ᱫᱚ ᱮᱱᱛᱮ ᱟᱹᱰᱤ ᱜᱮ ᱞᱟᱜᱟᱣᱼᱟ᱾ ᱛᱚ ᱟᱸᱡᱚᱢ ᱠᱮᱫᱟᱢ ᱵᱟᱝ, ᱵᱟᱭᱵᱮᱞ ᱨᱮ ᱪᱮᱫ ᱮ ᱢᱮᱱᱮᱫ ᱠᱟᱱᱟ? ᱪᱮᱫ ᱢᱟᱨᱤᱭᱟᱢ ᱜᱚᱜᱚ ᱨᱮ ᱯᱟᱹᱛᱭᱟᱹᱣ ᱟᱱᱮᱡ ᱜᱮ ᱵᱚᱞᱮ? ᱤᱥᱚᱨ ᱵᱟᱵᱟ ᱫᱚ ᱫᱷᱚᱨᱚᱢ ᱦᱚᱲᱮ ᱵᱟᱪᱷᱟᱣ ᱠᱮᱫᱮᱭᱟ ᱟᱨ ᱩᱱᱤ ᱫᱚ ᱠᱟᱱᱟᱭ ᱜᱚᱜᱚ ᱢᱟᱨᱤᱭᱟᱢ᱾ ᱟᱨ ᱤᱥᱚᱨ ᱵᱟᱵᱟ ᱫᱚ ᱡᱤᱥᱩ ᱢᱟᱹᱥᱤ ᱠᱩᱞ ᱠᱮᱫᱮᱭᱟ ᱢᱟᱨᱤᱭᱟᱢᱟᱜ ᱠᱩᱠᱷᱤ ᱨᱮ, ᱟᱨ ᱩᱱᱤ ᱠᱷᱚᱱᱮ ᱦᱩᱭᱱᱟ᱾ ᱮᱱᱛᱮ ᱩᱱᱤ ᱫᱚ ᱫᱷᱚᱨᱚᱢ ᱦᱚᱲᱮ ᱛᱟᱦᱮᱸ ᱠᱟᱱᱟ᱾ ᱟᱨ ᱟᱞᱮ ᱫᱚ ᱩᱱᱤ ᱴᱷᱮᱱ ᱞᱮ ᱠᱚᱭ ᱞᱮᱠᱷᱟᱡ ᱤᱥᱚᱨ ᱵᱟᱵᱟ ᱥᱮ ᱡᱤᱥᱩ ᱢᱟᱹᱥᱤ ᱴᱷᱮᱱ ᱠᱚᱭ ᱫᱟᱲᱮᱭᱟᱞᱮᱭᱟᱭ᱾ ᱪᱮᱫᱟᱜ ᱮᱱᱛᱮ ᱜᱚᱜᱚ ᱢᱟᱨᱤᱭᱟᱢ ᱫᱚ ᱫᱷᱚᱨᱚᱢ ᱨᱮ ᱟᱹᱰᱤ ᱡᱟᱢᱟᱲᱮ ᱛᱟᱦᱮᱸ ᱠᱟᱱᱟ ᱟᱨ ᱥᱮ ᱱᱤᱛ ᱦᱚᱸᱭ ᱡᱟᱢᱟᱲ ᱜᱮᱭᱟᱭ᱾ ᱩᱱᱤ ᱥᱟᱢᱟᱝ ᱨᱮᱫᱚ ᱩᱱᱤ ᱫᱚᱭ ᱠᱟᱹᱲᱢᱤ ᱠᱟᱱᱟᱭ ᱟᱨ ᱟᱵᱚ ᱫᱚ ᱩᱱᱤ ᱨᱮᱱ ᱜᱤᱫᱽᱨᱟᱹ ᱠᱚ ᱠᱟᱱᱟ ᱵᱚᱱ, ᱜᱚᱜᱚ ᱢᱟᱨᱤᱭᱟᱢ ᱨᱮᱱ᱾ ᱮᱱᱛᱮ ᱢᱟᱨᱤᱭᱟᱢ ᱜᱚᱜᱚ ᱜᱮ ᱡᱟᱭᱡᱩᱜᱽ ᱡᱤᱭᱚᱱ ᱮᱢᱚᱜ ᱮ ᱛᱟᱦᱮᱱ ᱠᱷᱟᱱ ᱩᱱᱠᱩ ᱪᱮᱞᱟ ᱫᱚ ᱤᱥᱚᱨ ᱵᱟᱵᱟ ᱴᱷᱮᱱ ᱚᱦᱚ ᱜᱮᱠᱚ ᱠᱚᱭ ᱡᱚᱝ ᱠᱮᱭᱟ᱾ ᱛᱚᱵᱮ ᱟᱢᱟᱜ ᱨᱚᱲ ᱞᱮᱠᱟᱛᱮ ᱢᱟ ᱵᱩᱡᱷᱟᱹᱜ ᱠᱟᱱᱟ, ᱜᱚᱜᱚ ᱢᱚᱨᱤᱭᱚᱢ ᱡᱩᱫᱤ ᱡᱤᱭᱚᱱ ᱮᱢᱚᱜ ᱮ ᱛᱟᱦᱮᱱ ᱠᱷᱟᱡ, ᱟᱡ ᱨᱮᱱ ᱪᱮᱞᱟ ᱠᱚᱫᱚ ᱤᱥᱚᱨ ᱵᱟᱵᱟ ᱴᱷᱮᱡ ᱫᱚ ᱵᱟᱠᱚ ᱠᱚᱭ ᱠᱮᱭᱟ, ᱦᱟᱝ? ᱱᱚᱣᱟ ᱠᱟᱛᱷᱟ ᱢᱟ ᱟᱞᱮ ᱢᱟ ᱵᱟᱞᱮ ᱢᱮᱱᱮᱫ ᱠᱟᱱ, ᱜᱚᱜᱚ ᱢᱚᱨᱤᱭᱚᱢ ᱫᱚ ᱡᱤᱭᱚᱱ ᱮᱢᱚᱜ ᱠᱟᱱᱟ ᱢᱮᱱᱛᱮ, ᱥᱮ ᱮᱴᱟᱜ ᱟᱞᱮ ᱠᱟᱛᱷᱚᱞᱤᱠ ᱠᱚ ᱢᱩᱫᱽ ᱨᱮ ᱯᱟᱥᱮᱡ ᱡᱟᱦᱟᱸᱭ ᱜᱮ ᱯᱟᱥᱮᱡ ᱠᱚ ᱢᱮᱱ ᱛᱤᱭᱳᱜ ᱠᱟᱜ ᱢᱮᱭᱟ ᱥᱮ ᱪᱮᱫ᱾ ᱟᱫᱚ ᱤᱧᱤᱧ ᱢᱮᱛᱟᱢ ᱠᱟᱱᱟ, ᱜᱚᱜᱚ ᱢᱟᱹᱨᱤᱭᱟᱹᱣᱟᱜ ᱵᱟᱵᱚᱛ ᱨᱮ ᱵᱟᱰᱟᱭ ᱞᱟᱹᱜᱤᱫ ᱛᱮ ᱠᱟᱛᱷᱚᱞᱤᱠᱟᱜ ᱜᱤᱨᱡᱟᱹ ᱨᱮ ᱥᱮᱞᱮᱫᱚᱜ ᱢᱮ, ᱟᱫᱚᱢ ᱵᱟᱰᱟᱭᱟ᱾ ᱟᱨ ᱟᱹᱣᱲᱤ ᱥᱟᱹᱣᱲᱤ ᱞᱟᱹᱭᱛᱮ ᱱᱚᱣᱟ ᱠᱚ ᱠᱟᱛᱷᱟ ᱫᱚ ᱟᱢ ᱞᱟᱹᱜᱤᱫ ᱵᱮᱠᱟᱨ ᱟᱨ ᱛᱤᱱ ᱚᱠᱛᱚ ᱨᱮ ᱡᱤᱥᱩ ᱢᱟᱹᱥᱤ ᱫᱚ ᱜᱩᱡᱩᱜ ᱫᱟᱹᱠᱷᱤᱞ ᱨᱮ ᱛᱟᱦᱮᱸ ᱠᱟᱱᱟ ᱠᱩᱨᱩᱥ ᱪᱮᱛᱟᱱ ᱨᱮ, ᱩᱱ ᱚᱠᱛᱚ ᱨᱮ ᱡᱤᱥᱩ ᱢᱟᱹᱥᱤ ᱫᱚ ᱢᱟᱹᱨᱤᱭᱟᱹᱢ ᱜᱚᱜᱚ ᱫᱚ ᱪᱮᱞᱟ ᱴᱷᱮᱱᱮ ᱡᱤᱢᱟᱹᱭᱮᱫᱮ ᱠᱟᱱᱟ, ᱢᱮᱛᱟᱭ ᱠᱟᱱᱟᱭ, "ᱱᱚᱣᱟ ᱱᱤᱛᱚᱜ ᱫᱚ ᱱᱩᱭ ᱡᱚᱛᱚᱱᱮᱢ ᱟᱨ ᱟᱹᱥᱩᱞᱮᱢ᱾" ᱮᱱᱛᱮ ᱪᱮᱫᱟᱜ ᱡᱤᱥᱩ ᱢᱟᱹᱥᱤ ᱫᱚ ᱟᱡᱨᱮᱱ ᱪᱮᱞᱟ ᱠᱚ ᱵᱟᱭ ᱢᱮᱛᱟᱜ ᱠᱚᱣᱟ, "ᱤᱧ ᱫᱚᱧ ᱜᱩᱡᱩᱜᱼᱟ ᱦᱟᱸᱜ ᱱᱤᱛᱚᱜ ᱫᱚ, ᱢᱟ ᱱᱩᱭ ᱢᱟᱹᱨᱤᱭᱟᱹᱢ ᱜᱚᱜᱚ ᱴᱷᱮᱡ ᱠᱚᱭ ᱡᱚᱝ ᱯᱮ"? ᱱᱚᱰᱮ ᱟᱢ ᱠᱷᱩᱫ ᱜᱮ ᱵᱟᱢ ᱵᱩᱡᱷᱟᱹᱣ ᱵᱷᱮᱜᱟᱨ ᱠᱟᱫᱟ ᱟᱨ ᱟᱹᱣᱲᱤ ᱥᱟᱹᱣᱲᱤᱢ ᱨᱚᱲ ᱵᱟᱲᱟᱭᱮᱫᱟ᱾ ᱠᱩᱨᱩᱥ ᱪᱮᱛᱟᱱ ᱠᱷᱚᱱ ᱡᱤᱥᱩ ᱢᱟᱹᱥᱤ ᱫᱚ ᱱᱚᱣᱟᱭ ᱨᱚᱲ ᱞᱮᱫᱟ, "ᱦᱮᱸᱫᱟ ᱡᱚᱦᱚᱱ, ᱜᱚᱜᱚ ᱟᱢ ᱥᱟᱶ ᱨᱮᱜᱮ ᱫᱚᱦᱚᱭᱮᱢ᱾ ᱟᱨ ᱩᱱᱤ ᱜᱮ ᱟᱹᱭᱩᱨ ᱤᱫᱤ ᱯᱮᱭᱟ ᱥᱮᱨᱢᱟ ᱡᱤᱭᱚᱱ ᱯᱩᱨᱤ ᱛᱮᱫᱚ᱾" ᱱᱚᱣᱟ ᱚᱠᱚᱭ ᱨᱚᱲ ᱠᱟᱫᱟ? ᱩᱱᱤ ᱦᱚᱲ ᱞᱟᱹᱭ ᱢᱮᱥᱮ, ᱥᱮᱢ ᱵᱤᱸᱜᱤᱣ ᱠᱟᱱᱟ, ᱯᱟᱥᱮ ᱟᱸᱡᱚᱢ ᱨᱮ ᱢᱤᱥᱴᱮᱠ ᱠᱮᱫ᱾ ᱡᱚᱦᱚᱱ 14:6, "ᱦᱚᱨ ᱛᱮ, ᱥᱟᱹᱨᱤᱭᱟᱜ ᱛᱮ ᱟᱨ ᱡᱤᱭᱚᱱ ᱫᱚ ᱤᱧ ᱠᱟᱱ ᱜᱮᱭᱟ, ᱤᱧ ᱦᱚᱛᱮ ᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱛᱚ ᱟᱸᱡᱚᱢ ᱠᱮᱫᱟᱢ ᱵᱟᱝ? ᱟᱨ ᱟᱢ ᱫᱚ ᱠᱷᱟᱹᱞᱤ ᱤᱥᱟᱹᱭ ᱦᱚᱲ ᱵᱚᱫᱱᱟᱢ ᱠᱚ ᱞᱟᱹᱜᱤᱫ ᱛᱮ ᱵᱟᱝ, ᱟᱢ ᱫᱚ ᱜᱚᱜᱚ ᱢᱟᱹᱨᱤᱭᱟᱹᱢ ᱵᱟᱵᱚᱛ ᱨᱮ ᱦᱟᱱᱟ ᱱᱚᱣᱟ ᱩᱞᱴᱟᱹ ᱯᱟᱞᱴᱟᱢ ᱯᱨᱚᱪᱟᱨ ᱵᱟᱲᱟᱭᱮᱫᱟ᱾ ᱟᱢ ᱠᱷᱩᱫ ᱜᱮ ᱵᱟᱢ ᱵᱩᱡᱷᱟᱹᱣ ᱠᱮᱫᱟ ᱟᱨ ᱟᱹᱣᱲᱤ ᱜᱮᱢ ᱯᱨᱚᱪᱟᱨ ᱵᱟᱲᱟᱭᱮᱫᱟ᱾ ᱟᱨ ᱚᱱᱟ ᱤᱭᱟᱹᱛᱮ ᱠᱟᱛᱷᱚᱞᱤᱠ ᱪᱟᱨᱪ ᱨᱮᱱ ᱵᱤᱥᱣᱟᱹᱥᱤ ᱠᱚ ᱥᱮ ᱤᱥᱟᱹᱭ ᱵᱚᱭᱦᱟ ᱠᱚ, ᱵᱟᱭᱵᱮᱞ ᱯᱟᱲᱦᱟᱣ ᱛᱟᱵᱚᱱ ᱯᱮ ᱥᱮᱛᱟᱜ ᱟᱹᱭᱩᱵ, ᱛᱚᱵᱮ ᱟᱹᱱᱤᱡ ᱥᱟᱹᱨᱤᱭᱟᱜ ᱯᱮ ᱵᱟᱰᱟᱭ ᱩᱨᱩᱢ ᱛᱟᱵᱚᱱᱟ᱾ ᱟᱞᱮ ᱠᱟᱛᱷᱚᱞᱤᱠ ᱤᱥᱟᱹᱭ ᱠᱚᱢᱟ ᱦᱟᱝ ᱥᱟᱹᱨᱤᱭᱟᱜ ᱢᱟ ᱵᱟᱞᱮ ᱵᱟᱰᱟᱭ ᱩᱨᱩᱢ ᱫᱟᱲᱮᱭᱟᱜ ᱠᱟᱱ, ᱮᱱᱛᱮ ᱥᱮᱛᱟᱜ ᱟᱹᱭᱩᱵ ᱵᱟᱭᱵᱮᱞ ᱦᱚᱸ ᱵᱟᱞᱮ ᱯᱟᱲᱦᱟᱣ ᱠᱟᱱᱟ, ᱚᱱᱟ ᱤᱭᱟᱹᱛᱮ ᱪᱮᱫ ᱦᱚᱸ ᱵᱟᱞᱮ ᱵᱟᱰᱟᱭ ᱵᱟᱝ ᱟᱞᱮ ᱢᱟ᱾ ᱟᱸᱫᱷᱟ ᱯᱟᱹᱛᱭᱟᱹᱣ ᱨᱮ ᱟᱞᱚ ᱯᱮ ᱛᱟᱦᱮᱱ ᱛᱟᱵᱚᱱᱟ᱾ ᱟᱞᱮ ᱚᱠᱟᱴᱟᱜ ᱪᱟᱨᱪ ᱨᱮ ᱢᱮᱱᱟᱜ ᱞᱮ, ᱟᱞᱮ ᱫᱚᱞᱮ ᱟᱸᱫᱷᱟ ᱯᱟᱹᱛᱭᱟᱹᱣ ᱜᱮᱭᱟ ᱦᱟᱝ? ᱛᱚᱵᱮ ᱟᱢ ᱜᱮ ᱞᱟᱹᱭ ᱢᱮ, ᱚᱠᱟᱴᱟᱜ ᱪᱟᱨᱪ ᱫᱚ ᱥᱟᱹᱨᱤᱭᱟᱜ ᱪᱟᱨᱪ ᱠᱟᱱᱟ? ᱤᱥᱚᱨ ᱵᱟᱵᱟ ᱴᱷᱮᱡ ᱰᱟᱭᱨᱮᱠᱴ ᱵᱚᱱ ᱠᱚᱭ ᱡᱚᱝ ᱫᱟᱲᱮᱭᱟᱜᱼᱟ᱾ ᱮᱱᱛᱮ ᱛᱤᱱᱟᱹᱜ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ, ᱩᱱᱠᱩ ᱦᱚᱲ ᱫᱚ ᱰᱟᱭᱨᱮᱠᱴ ᱤᱥᱚᱨ ᱵᱟᱵᱟ ᱴᱷᱮᱡ ᱵᱚᱱ ᱠᱚᱭ ᱡᱚᱝ ᱫᱟᱲᱮᱭᱟᱜᱼᱟ᱾ ᱛᱚ ᱱᱚᱛᱮ ᱟᱸᱡᱚᱢ ᱢᱮ, ᱟᱞᱮ ᱠᱟᱛᱷᱚᱞᱤᱠᱟᱜ ᱞᱮᱠᱟᱛᱮ ᱠᱚᱭ ᱡᱚᱝ ᱫᱚ ᱵᱟᱨᱭᱟ ᱯᱨᱚᱠᱟᱨ ᱞᱮᱠᱟᱛᱮ ᱢᱮᱱᱟᱜ ᱛᱟᱞᱮᱭᱟ᱾ ᱢᱤᱫ ᱯᱨᱚᱠᱟᱨ ᱞᱮᱠᱟᱛᱮ ᱫᱚ ᱦᱩᱭᱩᱜ ᱠᱟᱱᱟ ᱨᱚᱥᱨᱤ ᱢᱟᱞᱟ ᱵᱤᱱᱛᱤ ᱦᱚᱛᱮᱛᱮ ᱜᱚᱜᱚ ᱢᱟᱹᱨᱤᱭᱟᱹᱢ ᱴᱷᱮᱱ ᱟᱨᱚᱡᱚᱜ, ᱟᱨ ᱢᱤᱫ ᱯᱨᱚᱠᱟᱨ ᱞᱮᱠᱟᱛᱮ ᱫᱚ ᱦᱩᱭᱩᱜ ᱠᱟᱱᱟ ᱰᱟᱭᱨᱮᱠᱴᱞᱤ ᱤᱥᱚᱨ ᱴᱷᱮᱡ ᱵᱤᱱᱛᱤ᱾ ᱟᱨ ᱚᱱᱟ ᱫᱚ ᱪᱮᱫ ᱞᱮᱠᱟ? ᱡᱚᱦᱚᱱᱟᱜ ᱵᱷᱟᱹᱜᱤ ᱥᱚᱢᱵᱟᱫ 2 ᱦᱟᱹᱴᱤᱧ 3 ᱠᱷᱚᱡ 5 ᱟᱭᱟᱛ ᱨᱮ᱾ ᱟᱫᱚ ᱫᱟᱠ ᱨᱟᱥᱟ ᱪᱟᱵᱟᱭᱮᱱ ᱠᱷᱟᱱ ᱡᱤᱥᱩ ᱨᱮᱱ ᱮᱸᱜᱟᱛ ᱫᱚ ᱩᱱᱤᱭᱮ ᱢᱮᱛᱟ ᱫᱮᱭᱟ, "ᱩᱱᱠᱩ ᱫᱚ ᱫᱟᱠ ᱨᱟᱥᱟ ᱵᱟᱹᱱᱩᱜ ᱛᱟᱠᱚᱣᱟ᱾" ᱡᱤᱥᱩ ᱫᱚ ᱩᱱᱤᱭᱮ ᱢᱮᱛᱟ ᱫᱮᱭᱟ, "ᱦᱮᱸᱫᱟ ᱜᱚ, ᱪᱮᱫ ᱤᱧ ᱪᱮᱠᱟᱭᱮᱢ ᱧᱟᱢ ᱠᱟᱱᱟ? ᱜᱷᱩᱲᱤ ᱢᱟ ᱟᱹᱣᱨᱤ ᱛᱤᱧ ᱪᱚᱝ᱾" ᱟᱡ ᱜᱚᱜᱚ ᱫᱚ ᱥᱟᱣᱫᱟᱜ ᱠᱚᱭ ᱢᱮᱛᱟᱫ ᱠᱚᱣᱟ, "ᱩᱱᱤ ᱡᱟᱦᱟᱱᱟᱜ ᱜᱮᱭᱮ ᱢᱮᱛᱟ ᱯᱮ, ᱟᱯᱮ ᱫᱚ ᱚᱱᱟ ᱜᱮ ᱚᱱᱠᱟᱭ ᱯᱮ᱾" ᱟᱨ ᱫᱚᱥᱟᱨᱟᱜ ᱫᱚ ᱠᱟᱱᱟ ᱰᱟᱭᱨᱮᱠᱴᱞᱤ ᱤᱥᱚᱨ ᱴᱷᱮᱡ ᱵᱤᱱᱛᱤ ᱥᱮ ᱡᱤᱥᱩ ᱢᱟᱹᱥᱤ ᱴᱷᱮᱡ ᱵᱤᱱᱛᱤ᱾ ᱟᱨ ᱚᱱᱟ ᱞᱮᱠᱟ ᱛᱮᱜᱮ ᱟᱞᱮ ᱠᱟᱛᱷᱚᱞᱤᱠ ᱤᱥᱟᱹᱭ ᱠᱚᱫᱚ ᱡᱟᱹᱥᱛᱤ ᱠᱟᱭᱛᱮ ᱨᱚᱥᱟᱨᱤ ᱢᱟᱞᱟ ᱵᱤᱱᱛᱤ ᱦᱚᱛᱮ ᱛᱮ ᱜᱚᱜᱚ ᱢᱟᱨᱤᱭᱟᱢ ᱴᱷᱮᱡ ᱞᱮ ᱠᱚᱭᱟ᱾ ᱪᱮᱫᱟᱜ ᱞᱮ ᱠᱚᱭᱟ? ᱡᱤᱥᱩ ᱢᱟᱹᱥᱤ ᱫᱚ ᱵᱟᱯᱞᱟ ᱵᱷᱚᱡᱽ ᱨᱮ ᱠᱟᱱᱟ ᱱᱟᱜᱽᱨᱟ ᱨᱮ ᱫᱟᱠ ᱨᱟᱥᱟ ᱪᱟᱵᱟᱭᱮᱱ ᱛᱮ ᱜᱚᱜᱚ ᱢᱟᱨᱤᱭᱟᱢ ᱚᱸᱰᱮ ᱡᱤᱥᱩ ᱢᱟᱹᱥᱤ ᱴᱷᱮᱱᱮ ᱨᱚᱲ ᱞᱮᱫᱟ᱾ ᱟᱨ ᱡᱤᱥᱩ ᱢᱟᱹᱥᱤ ᱫᱚ ᱟᱡ ᱜᱚᱜᱚᱣᱟᱜ ᱠᱟᱛᱷᱟ ᱵᱟᱭ ᱜᱤᱰᱤ ᱞᱮᱫ ᱛᱮ ᱟᱡ ᱜᱚᱜᱚᱣᱟᱜ ᱠᱟᱛᱷᱟᱭ ᱯᱩᱨᱟᱹᱣ ᱠᱟᱫ ᱛᱟᱭᱟ᱾ ᱟᱨ ᱚᱱᱟ ᱤᱭᱟᱹ ᱛᱮᱜᱮ ᱟᱞᱮᱭᱟᱜ ᱵᱤᱥᱣᱟᱹᱥ ᱢᱮᱱᱟᱜᱼᱟ ᱟᱨ ᱯᱟᱹᱛᱭᱟᱹᱣ ᱢᱮᱱᱟᱜᱼᱟ, ᱜᱚᱜᱚ ᱢᱟᱨᱤᱭᱟᱢ ᱴᱷᱮᱱ ᱞᱮ ᱠᱚᱭ ᱞᱮᱠᱷᱟᱡ ᱜᱚᱜᱚ ᱢᱟᱨᱤᱭᱟᱢ ᱫᱚ ᱡᱤᱥᱩ ᱢᱟᱹᱥᱤ ᱴᱷᱮᱱᱮ ᱠᱚᱭ ᱫᱟᱲᱮᱣᱟᱞᱮᱭᱟ᱾ ᱟᱨ ᱢᱤᱫ ᱠᱟᱛᱷᱟ, ᱩᱫᱟᱦᱚᱨᱚᱱ ᱞᱮᱠᱟᱛᱮ ᱟᱢ ᱵᱩᱡᱷᱟᱹᱣ ᱦᱚᱪᱚ ᱢᱮ ᱞᱟᱹᱜᱤᱫ ᱛᱮ ᱱᱚᱣᱟᱧ ᱨᱚᱲ ᱮᱫᱟ᱾ ᱟᱢ ᱡᱚᱵ ᱛᱚᱵ ᱠᱟᱹᱴᱤᱡ ᱜᱮᱢ ᱛᱟᱦᱮᱸ ᱠᱟᱱ ᱥᱚᱢᱚᱭ ᱚᱠᱛᱮ ᱨᱮ ᱟᱢ ᱡᱟᱦᱟᱱᱟᱜ ᱜᱮ ᱞᱟᱜᱟᱣᱟᱢ ᱠᱟᱱ ᱛᱟᱦᱮᱸ ᱠᱟᱱᱟ, ᱚᱠᱚᱭᱮᱢ ᱠᱚᱭᱮ ᱠᱟᱱ ᱛᱟᱦᱮᱸ ᱠᱟᱱᱟ? ᱟᱢ ᱵᱟᱵᱟᱢ ᱠᱚᱭᱮ ᱠᱟᱱ ᱛᱟᱦᱮᱸ ᱠᱟᱱᱟ ᱥᱮ ᱟᱢ ᱜᱚᱜᱚ? "ᱦᱮᱸᱫᱟ ᱜᱚ, ᱱᱚᱣᱟ ᱞᱟᱜᱟᱣᱤᱧ ᱠᱟᱱᱟ, ᱦᱟᱱᱟ ᱞᱟᱜᱟᱣᱤᱧ ᱠᱟᱱᱟ", ᱚᱠᱚᱭᱮᱢ ᱠᱚᱭᱮ ᱠᱟᱱ ᱛᱟᱦᱮᱸ ᱠᱟᱱᱟ? ᱴᱷᱤᱠ ᱚᱱᱠᱟ ᱞᱮᱠᱟ ᱛᱮᱜᱮ ᱟᱞᱮ ᱠᱟᱛᱷᱚᱞᱤᱠᱟᱜ ᱦᱚᱸ ᱱᱚᱣᱟ ᱥᱚᱵᱷᱟᱵ ᱠᱟᱱ ᱜᱮᱭᱟ᱾ ᱟᱫᱚ ᱱᱚᱣᱟ ᱨᱮ ᱡᱟᱦᱟᱱ ᱫᱤᱠᱠᱟᱛ ᱫᱚ ᱵᱟᱹᱱᱩᱜᱼᱟ᱾ ᱟᱢ ᱰᱟᱭᱨᱮᱠᱴ ᱤᱥᱚᱨ ᱴᱷᱮᱱ ᱦᱚᱸᱢ ᱵᱤᱱᱛᱤ ᱫᱟᱲᱮᱭᱟᱜᱼᱟ ᱟᱨ ᱜᱚᱜᱚ ᱢᱟᱨᱤᱭᱟᱢ ᱴᱷᱮᱱ ᱨᱚᱥᱟᱨᱤ ᱢᱟᱞᱟ ᱵᱤᱱᱛᱤ ᱦᱚᱛᱮ ᱛᱮᱦᱚᱸᱢ ᱵᱤᱱᱛᱤ ᱫᱟᱲᱮᱭᱟᱜᱼᱟ᱾ ᱱᱚᱣᱟ ᱨᱮ ᱡᱟᱦᱟᱱ ᱫᱤᱠᱠᱟᱛ ᱜᱮ ᱵᱟᱹᱱᱩᱜᱼᱟ᱾ ᱵᱩᱡᱷᱟᱹᱣ? ᱟᱢ ᱠᱟᱛᱷᱚᱞᱤᱠ ᱨᱮᱭᱟᱜ ᱪᱮᱫ ᱦᱚᱸ ᱵᱟᱢ ᱵᱟᱲᱟᱭᱟ ᱟᱨ ᱟᱹᱣᱲᱤ ᱥᱟᱹᱣᱲᱤᱢ ᱯᱨᱚᱪᱟᱨ ᱵᱟᱲᱟᱭᱟ᱾ ᱪᱮᱫ ᱛᱚᱵᱮ ᱠᱟᱛᱷᱚᱞᱤᱠ ᱨᱮᱱ ᱫᱚ ᱛᱚᱵᱮ ᱵᱟᱭᱵᱮᱞ ᱫᱚ ᱵᱟᱠᱚ ᱵᱮᱵᱚᱦᱟᱨ ᱫᱟ? ᱛᱚᱵᱮ ᱩᱱᱠᱩ ᱫᱚ ᱟᱠᱚᱣᱟᱜ ᱥᱟᱱᱟ ᱞᱮᱠᱟ, ᱟᱠᱚᱣᱟᱜ ᱢᱮᱱ ᱡᱚᱝ ᱞᱮᱠᱟ ᱠᱚ ᱡᱤᱣᱮᱫᱚᱜ ᱠᱟᱱᱟ? ᱱᱚᱣᱟ ᱛᱟᱞᱟᱨᱮ ᱟᱢ ᱪᱮᱫ ᱦᱚᱸ ᱵᱟᱢ ᱵᱟᱲᱟᱭᱟ᱾ ᱵᱟᱝ ᱵᱟᱲᱟᱭ ᱦᱚᱲ ᱫᱚ ᱱᱚᱝᱠᱟᱱᱟᱜ ᱵᱷᱤᱰᱤᱭᱳ ᱵᱮᱱᱟᱣ ᱫᱚ ᱟᱯᱮ ᱠᱚ ᱞᱟᱹᱜᱤᱫ ᱫᱚ ᱵᱮᱠᱟᱨ ᱜᱮᱭᱟ᱾ ᱟᱨ ᱟᱯᱮ ᱠᱚᱣᱟᱜ ᱞᱟᱵᱷ ᱫᱚ ᱱᱚᱣᱟ ᱠᱟᱱᱟ, ᱥᱟᱵᱥᱠᱨᱟᱭᱤᱵ, ᱵᱷᱤᱭᱩᱥ, ᱞᱟᱭᱤᱠ, ᱱᱚᱣᱟ ᱠᱟᱱ ᱛᱟᱯᱮᱭᱟ ᱟᱯᱮᱭᱟᱜ ᱞᱟᱵᱷ᱾ ᱟᱨ ᱱᱚᱣᱟ ᱪᱷᱟᱲᱟ ᱠᱟᱛᱮ ᱪᱮᱫ ᱠᱟᱡᱽ ᱨᱮᱭᱟᱜ ᱦᱚᱸ ᱵᱟᱝ ᱞᱟᱜᱟᱜ ᱛᱟᱯᱮᱭᱟ ᱟᱯᱮᱭᱟᱜ ᱯᱨᱚᱪᱟᱨ᱾ ᱛᱚ ᱟᱸᱡᱚᱢ ᱠᱮᱫᱟ ᱵᱚᱱ, ᱱᱩᱠᱩ ᱠᱚ ᱠᱟᱱᱟ ᱠᱚ ᱠᱟᱛᱷᱚᱞᱤᱠ ᱵᱤᱨᱩᱫᱷ᱾ ᱟᱨ ᱱᱩᱠᱩ ᱠᱚᱫᱚ ᱠᱷᱟᱹᱞᱤ ᱤᱱᱟᱹ ᱠᱚᱜᱮ ᱠᱚ ᱪᱮᱥᱴᱟ ᱵᱟᱲᱟᱭᱟ ᱟᱨ ᱮᱴᱟᱜ ᱫᱚ ᱪᱮᱫ ᱦᱚᱸ ᱵᱟᱠᱚ ᱫᱷᱮᱡ ᱫᱟᱲᱮᱭᱟᱜᱼᱟ᱾ ᱚᱠᱟ ᱠᱚᱨᱮ ᱯᱨᱚᱪᱟᱨ ᱞᱟᱜᱟᱜᱼᱟ ᱚᱱᱟ ᱫᱚ ᱵᱟᱠᱚ ᱫᱷᱮᱡ ᱫᱟᱲᱮᱭᱟᱜᱼᱟ᱾ ᱱᱩᱠᱩ ᱫᱚ ᱠᱷᱟᱹᱞᱤ ᱤᱥᱟᱹᱭ ᱦᱚᱲ ᱠᱚ ᱛᱟᱞᱟ ᱨᱮᱜᱮ ᱠᱚ ᱯᱨᱚᱪᱟᱨᱟ᱾ ᱮᱱᱛᱮ ᱢᱤᱫᱴᱮᱡ ᱠᱷᱟᱹᱞᱟᱹᱭ ᱨᱮᱱ ᱦᱟᱹᱠᱩ ᱜᱮ ᱫᱚᱵᱲᱟ ᱟᱨᱦᱚᱸ ᱵᱟᱪᱷᱟᱣ ᱠᱚᱠᱚ ᱜᱚᱴᱟᱭᱟ᱾ ᱱᱩᱠᱩ ᱠᱚ ᱠᱟᱱᱟ ᱠᱚ ᱢᱤᱫ ᱠᱷᱟᱹᱞᱟᱹᱭ ᱨᱮᱱ ᱦᱟᱹᱠᱩ ᱵᱟᱪᱷᱟᱣ ᱠᱚᱫᱚ᱾ ᱟᱫᱚ ᱱᱩᱠᱩ ᱠᱚᱫᱚ ᱵᱷᱟᱹᱜᱤ ᱥᱟᱹᱦᱤ ᱛᱮᱵᱚᱱ ᱧᱮᱞ ᱩᱨᱩᱢ ᱠᱟᱠᱚᱣᱟ, ᱮᱱᱛᱮ ᱟᱵᱚ ᱠᱚ ᱛᱟᱞᱟᱨᱮ ᱪᱮᱫ ᱞᱮᱠᱟ ᱠᱚ ᱵᱮᱵᱚᱦᱟᱨ ᱫᱟ ᱢᱮᱱᱛᱮ᱾ ᱟᱫᱚ ᱱᱚᱣᱟ ᱵᱷᱤᱰᱤᱭᱳ ᱫᱚ ᱱᱮᱰᱮ ᱦᱟᱹᱵᱤᱡ ᱜᱮ ᱛᱟᱦᱮᱱ ᱠᱟᱱᱟ ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾